ᱦᱮᱡ ᱟᱠᱟᱱᱟᱞᱮ ᱵᱟᱝᱞᱳᱨ, ᱱᱚᱜᱼᱚ ᱱᱚᱝᱠᱟ ᱞᱮ ᱠᱷᱮᱞ ᱵᱟᱲᱟ ᱠᱮᱫᱼᱟ᱾ ᱦᱟᱨᱟᱣᱮᱱᱟᱞᱮ᱾ ᱦᱟᱨᱟᱣᱮᱱᱟᱞᱮ ᱯᱩᱭᱞᱩ ᱨᱮ᱾ ᱪᱮᱫ ᱟᱫᱚᱢ ᱢᱮᱱᱟ? ᱟᱞᱮ ᱢᱟᱞᱮ ᱢᱚᱱᱮ ᱞᱮᱫ ᱜᱮ ᱡᱤᱛᱟᱹᱜ ᱟᱞᱮ, ᱡᱤᱛᱟᱹᱜ ᱟᱞᱮ, ᱢᱮᱱᱠᱷᱟᱱ ᱡᱤᱛᱟᱹᱣ ᱨᱮᱭᱟᱜ ᱵᱟᱝ ᱦᱩᱭ ᱞᱮᱱᱟ ᱡᱮ ᱦᱟᱹᱱᱠᱩ ᱦᱚᱸᱠᱚ ᱦᱮᱡ ᱟᱠᱟᱱᱟ ᱥᱮ᱾ ᱵᱟᱝ, ᱟᱠᱚ ᱦᱚᱸ ᱡᱤᱛᱟᱹᱜ ᱞᱟᱹᱜᱤᱫ ᱠᱚ ᱦᱮᱡ ᱟᱠᱟᱱᱟ ᱥᱮ᱾ ᱚᱱᱠᱟ ᱫᱚ ᱵᱟᱝ ᱜᱟᱱᱚᱜᱼᱟ, ᱡᱟᱦᱟᱸ ᱟᱯᱱᱟᱨ ᱜᱮᱢ ᱡᱤᱛᱟᱹᱜᱼᱟ, ᱚᱱᱟ ᱠᱟᱛᱷᱟ ᱫᱚ ᱵᱟᱝ ᱠᱟᱱᱟ᱾ ᱟᱠᱚ ᱦᱚᱸ ᱡᱤᱛᱟᱹᱜ ᱞᱟᱹᱜᱤᱫ ᱠᱚ ᱦᱮᱡ ᱟᱠᱟᱱᱟ᱾ ᱦᱳᱭ᱾ ᱟᱠᱚ ᱦᱚᱸ ᱢᱤᱫ ᱫᱷᱟᱣ ᱠᱚ ᱡᱤᱛᱟᱹᱜᱼᱟ, ᱟᱨ ᱚᱠᱟ ᱛᱮ ᱱᱤᱛᱚᱜ ᱵᱟᱵᱚᱱ ᱡᱤᱛᱟᱹᱣ ᱟᱠᱟᱫ, ᱫᱷᱤᱱᱟᱹᱝ ᱵᱚᱱ ᱡᱤᱛᱟᱹᱜᱼᱟ᱾ ᱪᱮᱫ ᱪᱤᱠᱟᱹ ᱟᱠᱟᱱᱟ? ᱪᱮᱫᱟᱜ ᱥᱮ ᱟᱨ ᱢᱤᱫᱴᱟᱝ ᱠᱷᱮᱞ ᱢᱮᱱᱟᱜ ᱜᱮᱭᱟ, ᱚᱱᱟ ᱠᱷᱟᱹᱛᱤᱨ ᱛᱮ ᱪᱟᱹᱞᱩ ᱟᱠᱟᱱᱟ᱾ ᱚᱱᱛᱮ ᱠᱷᱮᱞ ᱦᱩᱭᱩᱜ ᱠᱟᱱᱟ ᱯᱟᱹᱪᱷᱞᱟᱹ ᱥᱮᱫ ᱨᱮ᱾ ᱚᱱᱟ ᱠᱚᱨᱮ ᱦᱚᱲ ᱠᱚ ᱫᱩᱲᱩᱵ ᱟᱠᱟᱱᱟ, ᱟᱹᱰᱤ ᱥᱟᱸᱜᱮ ᱦᱚᱲ᱾ ᱱᱩᱭ ᱢᱤᱫ ᱦᱚᱲ ᱯᱟᱹᱪᱷᱞᱟᱹ ᱥᱮᱫ ᱞᱟᱜᱟ ᱟᱠᱟᱫ ᱞᱤᱧᱟ᱾ ᱪᱮᱫ ᱟᱫᱚ ᱪᱟᱞᱟᱜ ᱠᱟᱱᱟᱞᱮ ᱚᱱᱛᱮ᱾ ᱟᱨ ᱦᱟᱯᱮ ᱧᱮᱞᱟᱞᱮ ᱪᱮᱫ ᱠᱚ ᱢᱮᱱᱟᱜᱼᱟ, ᱫᱟᱜ ᱠᱚ ᱞᱮᱠᱟᱱᱟᱜ ᱞᱮ ᱧᱩ ᱵᱟᱲᱟ ᱟᱹᱜᱩᱭᱟ᱾ ᱤᱱᱟᱹ ᱯᱚᱨᱮ ᱟᱨ ᱢᱤᱫᱴᱟᱝ ᱠᱷᱮᱞ ᱢᱮᱱᱟᱜ ᱛᱟᱞᱮᱭᱟ, ᱟᱨ ᱢᱤᱫᱴᱟᱝ ᱠᱷᱮᱞ ᱯᱚᱨᱮ ᱡᱟᱦᱟᱱᱟᱜ ᱡᱟᱦᱟᱸ ᱪᱤᱠᱟᱹᱜᱼᱟ᱾ ᱟᱫᱚ ᱱᱩᱠᱩ ᱦᱚᱸ ᱵᱟᱨᱭᱟ ᱵᱟᱝ ᱫᱚ ᱮᱱᱴᱨᱤ ᱠᱟᱱ ᱛᱮ ᱵᱟᱝ ᱫᱚ ᱪᱮᱫ, ᱠᱚᱲᱟ ᱦᱚᱸ ᱚᱠᱟ ᱞᱮᱠᱟ ᱛᱟᱨ ᱠᱚ ᱠᱷᱮᱞ ᱠᱟᱱ ᱛᱟᱞᱮᱭᱟ, ᱟᱞᱮ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱠᱚ ᱦᱚᱸᱠᱚ ᱵᱩᱡᱷᱟᱹᱣᱮᱫᱼᱟ ᱥᱮ ᱵᱟᱝ ᱦᱮᱸ ᱪᱚᱝ ᱛᱟᱨ, ᱟᱠᱚ ᱫᱚᱠᱚ ᱢᱮᱱᱮᱫᱼᱟ ᱦᱚᱸ ᱟᱨ ᱢᱤᱫᱴᱟᱝ ᱠᱷᱮᱞ ᱢᱮᱱᱟᱜ ᱜᱮ ᱛᱟᱵᱚᱱᱟ᱾ ᱮ ᱵᱷᱟᱹᱭ, ᱢᱤᱫᱴᱟᱝ ᱠᱷᱮᱞ ᱢᱟ ᱵᱟᱨᱭᱟ ᱠᱷᱮᱞ ᱦᱩᱭᱩᱜ ᱨᱮᱦᱚᱸ ᱥᱩᱫᱷᱩ ᱢᱤᱫᱴᱟᱝ ᱠᱷᱮᱞ ᱢᱟᱲᱟᱝ ᱞᱟᱦᱟᱛᱮ ᱡᱤᱛᱟᱹᱣ ᱠᱟᱜ ᱛᱟᱢ ᱥᱮ, ᱤᱱᱟᱹ ᱛᱟᱭᱚᱢ ᱟᱨ ᱡᱟᱦᱟᱱᱟᱜ ᱛᱟᱭᱱᱚᱢ ᱛᱮ ᱧᱮᱞ ᱦᱩᱭᱩᱜᱼᱟ᱾ ᱟᱫᱚ ᱦᱮᱞᱳ᱾ ᱪᱮᱫ ᱟᱫᱚᱢ ᱢᱮᱱᱟ? ᱦᱚᱸ᱾ ᱟᱵᱚ ᱚᱸᱰᱮ ᱵᱚᱱ ᱪᱟᱞᱟᱜᱼᱟ, ᱵᱚᱱ ᱠᱩᱞᱤ ᱠᱚᱣᱟ, ᱦᱮᱸ ᱥᱮ? ᱚᱠᱚᱭ? ᱛᱚ, ᱤᱧ ᱵᱟ? ᱫᱟᱠᱟ ᱠᱚ, ᱫᱟᱜ ᱠᱚ ᱪᱮᱫ ᱞᱮᱠᱟ ᱫᱟᱢ? ᱦᱳᱭ, ᱦᱳᱭ᱾ ᱟᱵᱚ ᱚᱠᱟᱨᱮᱱ ᱦᱚᱲ ᱟᱨ ᱚᱠᱟᱨᱮ ᱱᱚᱰᱮᱱᱟᱜ ᱫᱟᱢ ᱠᱚ ᱡᱚᱛᱚ ᱠᱩᱞᱤ ᱠᱟᱛᱮ ᱵᱟᱰᱟᱭ ᱫᱚᱨᱠᱟᱨ᱾ ᱦᱳᱭ, ᱵᱟᱝ, ᱚᱱᱟ ᱫᱚ ᱱᱤᱦᱟᱹᱛᱤ ᱠᱟᱱ ᱜᱮᱭᱟ᱾ ᱟᱨ ᱵᱟᱢ ᱠᱩᱞᱤ ᱞᱮᱠᱚ ᱠᱷᱟᱱ ᱟᱫᱚ ᱪᱮᱫ ᱞᱮᱠᱟ ᱟᱵᱚ ᱢᱟ ᱱᱚᱣᱟ ᱥᱟᱞᱟ ᱥᱟᱞᱟ ᱵᱚᱱ ᱦᱮᱡ ᱟᱠᱟᱱᱟ, ᱚᱠᱟ ᱞᱮᱠᱟ ᱨᱮᱵᱚᱱ ᱵᱟᱲᱟᱭ ᱠᱮᱫᱟ ᱛᱤᱱᱟᱹᱜ ᱫᱟᱢ ᱥᱮ ᱵᱟᱝ, ᱪᱮ? ᱟᱨ ᱱᱚᱣᱟ ᱢᱤᱫᱴᱮᱱ ᱠᱟᱱᱟᱰᱟ ᱫᱤᱥᱚᱢ ᱥᱮ ᱛᱮᱞᱜᱩ ᱫᱤᱥᱚᱢ ᱠᱚ ᱢᱮᱛᱟᱜᱼᱟ, ᱱᱚᱣᱟ ᱵᱟᱝᱞᱳᱨ ᱜᱮ ᱵᱟᱝᱞᱳᱨ᱾ ᱚᱠᱟ ᱥᱮᱫ ᱨᱮ ᱪᱮᱫ ᱧᱟᱢᱚᱜ ᱠᱟᱱᱟ, ᱪᱮᱫ ᱫᱚ ᱵᱟᱝᱟ, ᱟᱞᱮ ᱦᱚᱸ ᱵᱟᱞᱮ ᱴᱷᱤᱠᱟᱹ ᱫᱟᱲᱮᱭᱟᱫᱟ᱾ ᱱᱚᱰᱮᱧ ᱧᱮᱞ ᱧᱟᱢ ᱟᱠᱟᱫ, ᱪᱚᱞᱚ ᱚᱸᱰᱮ ᱵᱚᱱ ᱪᱟᱞᱟᱜᱼᱟ᱾ ᱚᱠᱟᱨᱮ? ᱚ, ᱦᱟᱱᱟ ᱨᱮ᱾ ᱟᱪᱪᱷᱟ, ᱴᱷᱤᱠ ᱜᱮᱭᱟ, ᱪᱚᱞᱚ᱾ ᱫᱟᱢ ᱢᱟᱲᱟᱝ ᱵᱚᱱ ᱠᱩᱞᱤ ᱠᱚᱣᱟ᱾ ᱦᱳᱭ᱾ ᱱᱚᱝᱠᱟ ᱡᱚᱢ ᱛᱮᱫᱚ ᱴᱷᱚᱠᱟᱣᱟ᱾ ᱭᱟ, ᱚᱱᱟ ᱢᱟ ᱦᱮᱭᱟᱨ ᱥᱴᱟᱭᱤᱞ ᱥᱮᱞᱩᱱ, ᱮᱸᱜᱟ ᱵᱟᱝᱟ, ᱪᱮᱫ? ᱦᱟᱱᱟ ᱫᱷᱟᱨᱮ, ᱦᱟᱱᱮ, ᱟᱢᱵᱩᱨ ᱥᱴᱟᱨ ᱫᱚᱢ ᱵᱤᱨᱭᱟᱱᱤ᱾ ᱟᱢᱵᱩᱨ ᱥᱴᱟᱨ ᱫᱚᱢ ᱵᱤᱨᱭᱟᱱᱤ, ᱩᱠᱩᱨ ᱪᱮᱫ ᱚᱠᱟᱨᱮ? ᱦᱟᱱᱮ ᱴᱮ ᱧᱮᱞ ᱧᱟᱢ ᱠᱮᱫ ᱵᱟᱝ? ᱟᱪᱪᱷᱟ, ᱴᱷᱤᱠ ᱜᱮᱭᱟ, ᱦᱟᱯᱮ ᱞᱮ ᱪᱟᱞᱟᱣ ᱞᱮᱱ ᱜᱮ᱾ ᱪᱟᱞᱟᱣ ᱠᱟᱛᱮ ᱞᱮ ᱠᱩᱞᱤ ᱞᱮᱠᱚ ᱜᱮ, ᱦᱮᱸ᱾ ᱛᱟᱨᱯᱚᱨᱮ ᱦᱟᱸᱜ ᱞᱮ ᱦᱤᱡᱩᱜ ᱠᱟᱱᱟ᱾ Free biryani, get chicken biryani half 70 ᱴᱟᱠᱟ᱾ ᱦᱟᱯ 70 ᱴᱟᱠᱟ? ᱦᱮᱸ᱾ ᱪᱤᱠᱮᱱ ᱵᱤᱨᱭᱟᱱᱤ? ᱦᱮᱸ, ᱯᱷᱩᱞ ᱠᱷᱟᱱ 100 ᱴᱟᱠᱟ᱾ ᱤᱭᱟ ᱢᱟ᱾ ᱪᱚᱞᱚ, ᱟᱴᱟᱠ ᱞᱮᱜᱮ ᱵᱚᱱ᱾ ᱟᱴᱟᱠ ᱞᱮᱜᱮ ᱵᱚᱱ, ᱪᱚᱞᱚ᱾ ᱪᱮᱫ ᱠᱟᱱᱟ? ᱵᱤᱨᱭᱟᱱᱤ᱾ ᱦᱟᱯ ᱵᱤᱨᱭᱟᱱᱤ 70 ᱴᱟᱠᱟ᱾ ᱯᱷᱩᱞ ᱠᱷᱟᱱ 100᱾ ᱯᱷᱩᱞ ᱠᱷᱟᱱ ᱫᱚ 100᱾ ᱟᱵᱚ ᱮᱴᱟᱜ ᱠᱩᱞᱤ ᱨᱮᱵᱚᱱ ᱠᱩᱞᱤ ᱞᱮᱠᱚ᱾ ᱱᱤᱛᱚᱜ ᱫᱚ ᱠᱟᱹᱴᱤᱡ ᱠᱷᱮᱞ ᱢᱮᱱᱟᱜᱼᱟ ᱛᱚ ᱵᱟᱲᱟᱭ᱾ ᱛᱟᱨᱯᱚᱨᱮ ᱟᱨ ᱢᱤᱫᱴᱟᱝ ᱠᱷᱮᱞ ᱢᱮᱱᱟᱜᱼᱟ᱾ ᱟᱨ ᱢᱤᱫᱴᱟᱝ ᱠᱷᱮᱞ ᱢᱮᱱᱟᱜ ᱜᱮ ᱛᱟᱵᱚᱱᱟ, ᱦᱟᱯᱮ᱾ ᱢᱤᱫᱴᱟᱝ ᱜᱟᱹᱰᱤ ᱠᱚ ᱵᱟᱹᱪᱩᱜ ᱟᱹᱱᱤᱡ, ᱫᱮᱞᱟ, ᱦᱟᱯᱮ, ᱯᱟᱨᱚᱢ᱾ ᱡᱚᱢ ᱟᱹᱜᱩ ᱧᱚᱜ ᱟᱞᱮ ᱠᱟᱹᱴᱤᱡ ᱚᱲᱟᱜ᱾ ᱦᱟᱯᱮ, ᱜᱟᱹᱰᱤ ᱦᱤᱡᱩᱜ ᱠᱟᱱᱟ ᱦᱟᱹᱱᱤᱭᱟ᱾ ᱯᱟᱨᱥᱚᱞ ᱞᱟᱹᱜᱤᱫ᱾ ᱵᱟᱝ, ᱟᱞᱮ ᱛᱮ᱾ ᱟᱨ ᱟᱣᱩᱴᱰᱳᱨ ᱥᱴᱟᱨ ᱫᱚᱢ ᱵᱤᱨᱭᱟᱱᱤ ᱦᱮᱡ ᱟᱠᱟᱱᱟᱞᱮ᱾ ᱟᱨ ᱞᱮ ᱡᱚᱢᱟ ᱛᱮᱦᱮᱧ ᱫᱚ᱾ ᱢᱟ, ᱟᱫᱚ ᱱᱩᱭ ᱫᱚ ᱟᱹᱨᱩᱵ ᱯᱷᱟᱨᱪᱟᱭᱮᱱ ᱛᱟᱞᱮᱭᱟ᱾ ᱦᱟᱯᱮ, ᱤᱧ ᱢᱟ, ᱯᱟᱞᱮ ᱡᱚᱢ ᱞᱟᱹᱜᱤᱫ ᱟᱫᱚ ᱞᱮ ᱦᱮᱡ ᱟᱠᱟᱱᱟ᱾ ᱢᱟᱱᱮ ᱫᱟᱠᱟ ᱫᱚ ᱵᱟᱝ, ᱪᱮᱫ ᱯᱮ, ᱪᱮᱫ ᱥᱚᱲᱮ, ᱥᱚᱲᱮ ᱠᱚ ᱞᱟᱹᱭᱟ᱾ ᱥᱚᱲᱮ, ᱥᱚᱲᱮ᱾ ᱵᱤᱨᱭᱟᱱᱤ ᱠᱚ ᱢᱮᱛᱟᱜᱼᱟ᱾ ᱟᱨ ᱱᱚᱛᱮ ᱫᱚ ᱵᱤᱨᱭᱟᱱᱤ ᱠᱚ ᱢᱮᱛᱟᱜᱼᱟ, ᱟᱵᱚ ᱥᱮᱫ ᱦᱚᱸ ᱵᱤᱨᱭᱟᱱᱤ ᱠᱚ ᱢᱮᱛᱟᱜ ᱜᱮᱭᱟ᱾ ᱟᱫᱚ ᱟᱞᱮ ᱵᱮᱥᱤ ᱠᱷᱟᱱ ᱫᱚ ᱵᱤᱨᱭᱟᱱᱤ ᱫᱚ ᱥᱚᱲᱮ᱾ ᱥᱚᱲᱮ᱾ ᱟᱪᱪᱷᱟ, ᱴᱷᱤᱠ ᱜᱮᱭᱟ, ᱦᱟᱯᱮ ᱟᱹᱨᱩᱵ ᱵᱟᱲᱟ ᱞᱮᱜᱮ᱾ ᱦᱳᱭ, ᱱᱚᱛᱮᱱᱟᱜ ᱥᱚᱲᱮ ᱡᱚᱢ ᱨᱮ ᱦᱩᱭᱩᱜᱼᱟ᱾ ᱩᱱᱤ ᱥᱟᱶᱛᱮ ᱚᱰᱚᱠᱚᱜ ᱠᱟᱱ ᱜᱮᱭᱟ᱾ ᱟᱫᱷᱟ 70, ᱯᱷᱩᱞ ᱠᱷᱟᱱ 100᱾ ᱟᱪᱪᱷᱟ, ᱟᱫᱚ ᱢᱮᱱᱩ ᱠᱟᱹᱴᱤᱡ ᱧᱮᱞ ᱧᱚᱜ ᱢᱮ᱾ ᱵᱤᱨᱭᱟᱱᱤ ᱯᱷᱩᱞ ᱥᱮ ᱦᱟᱯ? ᱵᱤᱨᱭᱟᱱᱤ᱾ ᱪᱮᱫ ᱞᱮᱠᱟ? ᱯᱮᱨᱮᱡ ᱥᱮ ᱦᱟᱯ? ᱯᱮᱨᱮᱡ ᱯᱮᱨᱮᱡ ᱵᱚᱱ ᱡᱚᱢᱟ᱾ ᱯᱮᱨᱮᱡ ᱯᱮᱨᱮᱡ ᱠᱚ ᱡᱚᱢᱟ᱾ ᱢᱟ, ᱢᱮᱛᱟᱢ ᱯᱮᱨᱮᱡ ᱯᱮᱨᱮᱡ ᱜᱮ ᱟᱞᱮ ᱫᱚ᱾ ᱯᱷᱩᱞ ᱫᱮ ᱫᱤᱡᱤᱭᱮ᱾ ᱪᱮᱫ ᱦᱟᱛ ᱨᱮ ᱠᱤᱱᱛᱩ ᱚᱸᱰᱮ ᱚᱞ ᱟᱠᱟᱱᱟ, ᱪᱤᱠᱮᱱ ᱵᱤᱨᱭᱟᱱᱤ ᱯᱷᱩᱞ 100 ᱴᱟᱠᱟ, ᱪᱤᱠᱮᱱ ᱵᱤᱨᱭᱟᱱᱤ ᱦᱟᱯ 70, ᱪᱮᱫ ᱠᱚᱪᱚ ᱚᱞ ᱟᱠᱟᱱᱟ, ᱠᱟᱵᱟᱵ ᱦᱟᱯ ᱯᱷᱩᱞ᱾ ᱚᱸᱰᱮ ᱮᱢᱟᱞᱮ ᱠᱟᱱᱟᱭ᱾ ᱟᱫᱚ ᱠᱤᱱ ᱫᱩᱲᱩᱵ ᱟᱠᱟᱱᱟ᱾ ᱱᱚᱜᱼᱚ ᱱᱚᱝᱠᱟ, ᱱᱚᱜᱼᱚ ᱱᱚᱰᱮ ᱤᱭᱟᱹ᱾ ᱱᱚᱜᱼᱚ ᱱᱚᱝᱠᱟ᱾ ᱪᱮᱫ ᱠᱚ ᱢᱮᱱᱟᱜᱼᱟ? ᱱᱚᱛᱮ ᱫᱚ ᱱᱚᱜᱼᱚ ᱱᱚᱝᱠᱟ ᱨᱟᱥᱮ ᱠᱚ ᱮᱢᱚᱜᱼᱟ᱾ ᱪᱮᱫ ᱵᱤᱨᱭᱟᱱᱤ ᱪᱚᱯᱮ ᱮᱢᱟ ᱞᱮ? ᱦᱚᱸ, ᱪᱤᱠᱮᱱ ᱵᱤᱨᱭᱟᱱᱤ᱾ ᱟᱨ ᱢᱤᱫᱴᱮᱱ ᱠᱚ ᱮᱢᱟ ᱫᱮᱭᱟ᱾ ᱱᱚᱜᱼᱚ ᱱᱚᱝᱠᱟ ᱱᱚᱛᱮ ᱫᱚ᱾ ᱟᱨ ᱢᱤᱫᱴᱮᱱ ᱠᱚ ᱮᱢᱟ ᱫᱮᱭᱟ᱾ ᱚᱱᱟ ᱫᱚ ᱪᱮᱫ ᱠᱚ ᱢᱮᱛᱟᱜᱼᱟ? ᱵᱤᱨᱭᱟᱱᱤ᱾ ᱵᱤᱨᱭᱟᱱᱤ᱾ ᱦᱮᱸ, ᱭᱟ, ᱥᱤᱢ ᱡᱤᱞ ᱥᱚᱲᱮ᱾ ᱦᱳᱭ, ᱥᱤᱢ ᱡᱤᱞ ᱥᱚᱲᱮ᱾ ᱢᱟᱱᱮ ᱟᱵᱚ ᱢᱟ ᱢᱟᱜᱽ ᱵᱚᱸᱜᱟ ᱨᱮ ᱱᱟᱛᱮ ᱵᱚᱱ ᱦᱮᱡ ᱮᱱᱟ ᱥᱮ? ᱦᱳᱭ, ᱦᱳᱭ᱾ ᱟᱫᱚ ᱢᱟᱜᱽ ᱵᱚᱸᱜᱟ, ᱢᱟᱜᱽ ᱨᱮᱱᱟᱜ ᱥᱚᱲᱮ ᱞᱮᱠᱟᱱᱟᱜ ᱜᱮ ᱛᱮᱦᱮᱧ ᱵᱚᱱ ᱡᱚᱢ ᱵᱤᱰᱟᱹᱣᱟ᱾ ᱱᱚᱣᱟ ᱫᱚ ᱛᱟᱦᱮᱸ ᱠᱚᱜ᱾ ᱱᱚᱣᱟ ᱫᱚ ᱪᱮᱫ ᱠᱟᱱᱟ? ᱨᱟᱥᱮ᱾ ᱦᱮᱸ, ᱱᱚᱣᱟ ᱫᱚ? ᱨᱟᱥᱮ, ᱨᱟᱥᱮ᱾ ᱨᱟᱥᱮ᱾ ᱫᱚᱦᱤ ᱢᱮᱱᱟᱜᱼᱟ ᱱᱚᱣᱟ ᱨᱮ᱾ ᱱᱚᱣᱟ ᱤᱧ ᱞᱟᱹᱜᱤᱫ ᱦᱚᱸᱠᱚ ᱟᱹᱜᱩ ᱠᱮᱫᱼᱟ ᱱᱚᱜᱼᱚᱭ᱾ ᱟᱹᱰᱤ ᱢᱟᱨᱟᱝ ᱠᱩᱴᱤ ᱠᱚ ᱮᱢᱟᱜ ᱢᱮ ᱥᱮ ᱪᱮᱫ ᱞᱮᱠᱟ? ᱦᱮᱸ? ᱴᱷᱚᱲᱮᱝ ᱠᱩᱴᱤ᱾ ᱭᱟ, ᱤᱧ ᱫᱚ ᱤᱧᱟᱹᱜ ᱱᱚᱣᱟ ᱴᱷᱚᱲᱮᱝ ᱱᱚᱛᱮ ᱧᱩᱨᱩᱜ ᱮᱢᱟᱱᱚᱜᱼᱟ ᱭᱟ᱾ ᱵᱷᱤᱛᱨᱤ ᱢᱮᱱᱟᱜᱼᱟ? ᱚᱱᱟ ᱫᱷᱟᱨᱮ ᱥᱟᱲᱟ ᱠᱚ ᱱᱟᱛᱮ ᱠᱟᱜᱼᱟ᱾ ᱱᱮ ᱨᱮᱭᱟ ᱧᱩᱨ ᱠᱚᱜᱼᱟ ᱭᱟ᱾ ᱟᱹᱪᱩᱨ ᱛᱟᱞᱟᱝ ᱢᱮ᱾ ᱟᱹᱪᱩᱨ ᱦᱩᱭᱩᱜᱼᱟ᱾ ᱠᱟᱹᱡ ᱪᱩᱞᱩᱝ᱾ ᱢᱟ ᱛᱚᱵᱮ ᱡᱚᱢ ᱵᱟᱲᱟ ᱠᱟᱛᱮ᱾ ᱟᱪᱪᱷᱟ, ᱴᱷᱤᱠ ᱜᱮᱭᱟ᱾ ᱤᱱᱟᱹ ᱜᱮᱵᱚᱱ ᱨᱚᱯᱚᱲᱟ, ᱦᱟᱯᱮ ᱞᱮ ᱡᱚᱢ ᱵᱟᱲᱟ ᱞᱮᱜᱮ᱾ ᱤᱱᱟᱹ ᱛᱟᱭᱚᱢ ᱡᱟᱦᱟᱱᱟᱜ ᱦᱩᱭᱩᱜᱼᱟ, ᱞᱟᱞᱟ᱾ ᱦᱟᱯᱮ ᱡᱚᱢ ᱞᱮᱜᱮ ᱞᱮ, ᱡᱚᱢ᱾ ᱱᱚᱜᱼᱚ ᱱᱚᱰᱮ ᱱᱚᱜᱼᱚᱭ ᱛᱚ᱾ ᱡᱚᱢ᱾ ᱦᱟᱯᱮ, ᱦᱳᱭ᱾ ᱱᱩᱭ ᱛᱤᱱ ᱢᱟᱨᱟᱝ ᱠᱷᱩᱸᱴᱤ ᱠᱚ ᱮᱢ ᱠᱟᱫᱟ ᱦᱟᱸᱜ᱾ ᱵᱮᱝᱜᱟᱞᱳᱨ ᱵᱟᱡᱟᱨ ᱨᱮ᱾ ᱵᱮᱝᱜᱟᱞᱳᱨ ᱵᱟᱡᱟᱨ ᱨᱮ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱤᱧ ᱫᱚ ᱵᱟᱹᱱᱩᱜ᱾ ᱪᱮᱫ ᱞᱮᱠᱟᱱᱟᱜ ᱠᱚ ᱮᱢ ᱠᱟᱣᱫᱟ ᱧᱮᱞ ᱯᱮ᱾ ᱚᱱᱠᱟ ᱮᱢ ᱦᱩᱭᱩᱜᱼᱟ᱾ ᱢᱤᱫᱴᱮᱱ ᱥᱤᱢ ᱠᱟᱴᱟ᱾ ᱢᱤᱫᱴᱮᱱ ᱥᱤᱢ ᱠᱟᱴᱟ ᱫᱚ ᱵᱟᱝ, ᱢᱤᱫᱴᱮᱱ ᱥᱤᱢ ᱯᱷᱟᱹᱲᱤ᱾ ᱟᱹᱰᱤ ᱢᱚᱡᱽ ᱵᱩᱡᱷᱟᱹᱜ ᱠᱟᱱᱟ᱾ ᱤᱧ ᱫᱚ ᱠᱤᱱᱛᱩ ᱵᱟᱠᱚ ᱮᱢ ᱠᱟᱫᱤᱧᱟ, ᱢᱤᱫᱴᱟᱝ ᱥᱮᱬᱟ ᱠᱩᱴᱤ ᱠᱚ ᱮᱢ ᱠᱟᱫᱤᱧᱟ᱾ ᱡᱟ ᱦᱳ, ᱟᱢ ᱫᱚ ᱚᱱᱟ ᱯᱷᱟᱹᱠᱲᱟᱹᱜ, ᱚᱱᱟ ᱦᱟᱴᱟᱜ ᱡᱟᱝ ᱛᱮᱫ᱾ ᱦᱳᱭ᱾ ᱱᱚᱜᱼᱚᱭ ᱢᱤᱫᱴᱮᱱ ᱟᱨᱚ ᱥᱮᱬᱟ ᱠᱩᱴᱤ ᱠᱚ ᱮᱢ ᱠᱟᱫᱤᱧᱟ, ᱱᱚᱜᱼᱚᱭ᱾ ᱟᱨ ᱢᱤᱫᱴᱮᱱ ᱟᱨ ᱠᱚ ᱮᱢ ᱠᱟᱫᱤᱧᱟ᱾ ᱵᱟᱨᱭᱟ ᱠᱚ ᱮᱢ ᱠᱟᱫᱤᱧᱟ, ᱟᱹᱰᱤ ᱱᱟᱯᱟᱭ ᱵᱩᱡᱷᱟᱹᱜ ᱠᱟᱱᱟ᱾ ᱠᱚᱵᱟᱵ ᱞᱮ ᱚᱰᱟᱨ ᱠᱟᱜᱼᱟ᱾ ᱠᱚᱵᱟᱵ ᱞᱮ ᱚᱰᱟᱨ ᱠᱟᱜᱼᱟ, ᱡᱚᱢ ᱵᱤᱰᱟᱹᱣ ᱦᱩᱭᱩᱜᱼᱟ, ᱪᱮᱫ ᱞᱮᱠᱟ ᱵᱩᱡᱷᱟᱹᱜᱼᱟ᱾ ᱟᱪᱪᱷᱟ, ᱴᱷᱤᱠ ᱜᱮᱭᱟ᱾ ᱦᱟᱯᱮ, ᱠᱟᱹᱴᱤᱡ ᱞᱮ ᱡᱚᱢ ᱵᱟᱲᱟ ᱧᱚᱜ ᱞᱮᱜᱮ, ᱟᱫᱚ ᱤᱱᱟᱹ ᱯᱚᱨᱮ ᱵᱷᱤᱰᱤᱭᱳ ᱦᱩᱭᱩᱜᱼᱟ᱾ ᱞᱟᱹᱭ ᱠᱮᱜᱼᱟ ᱞᱮ ᱪᱮᱫ ᱠᱚᱞᱮ ᱡᱚᱢᱟ᱾ ᱦᱮᱸ᱾ ᱩᱱᱠᱩ ᱦᱟᱸᱰᱮ ᱟᱞᱮ ᱨᱮᱱ ᱠᱚᱲᱟ ᱚᱠᱟ ᱥᱮᱫ ᱠᱚ ᱪᱟᱞᱟᱜ ᱠᱟᱱᱟ, ᱪᱚᱝ ᱛᱟᱨ ᱵᱟᱹᱧ ᱵᱟᱲᱟᱭᱟ᱾ ᱚᱠᱟᱨᱮ ᱦᱟᱺᱰᱤ ᱥᱮ ᱪᱮᱫ ᱠᱚ ᱥᱚᱱᱫᱷᱟᱱ ᱟᱠᱟᱫ, ᱚᱠᱟᱨᱮ ᱛᱟᱝ ᱦᱟᱺᱰᱤ ᱥᱮ ᱪᱮᱫ, ᱚᱱᱟ ᱠᱚ ᱥᱚᱱᱫᱷᱟᱱ ᱟᱠᱟᱫ, ᱚᱱᱟ ᱛᱮᱠᱚ ᱪᱟᱞᱟᱜ ᱠᱟᱱᱟ᱾ ᱪᱟᱞᱟᱜ ᱟᱵᱚᱱ᱾ ᱛᱟᱹᱲᱤ᱾ ᱪᱟᱞᱟᱜ᱾ ᱦᱳᱭ, ᱪᱟᱞᱟᱜ, ᱪᱟᱞᱟᱜ ᱟᱵᱚᱱ᱾ ᱦᱟᱺᱰᱤ ᱡᱟ ᱵᱟᱵᱚᱱ ᱧᱩ, ᱵᱟᱝ, ᱦᱟᱺᱰᱤ ᱫᱚ ᱧᱩᱜ ᱜᱮᱭᱟ, ᱠᱤᱱᱛᱩ ᱯᱟᱹᱨᱣᱟᱹ ᱠᱚᱫᱚ ᱵᱟᱵᱚᱱ ᱧᱩᱭᱟ, ᱠᱷᱟᱨᱟᱯ ᱜᱮᱭᱟ ᱵᱟᱝ? ᱱᱚᱜᱼᱚ ᱱᱚᱝᱠᱟ ᱡᱚᱢ ᱠᱟᱛᱮ ᱱᱚᱜᱼᱚ ᱱᱚᱝᱠᱟ ᱩᱫᱽᱜᱟᱹᱨ ᱦᱩᱭᱱᱟ᱾ ᱦᱳᱴᱮᱞ ᱨᱮᱧ ᱡᱚᱢᱟ, ᱵᱟᱯᱮ ᱵᱟᱲᱟᱭ ᱪᱮᱫ ᱞᱮᱠᱟ ᱵᱩᱡᱷᱟᱹᱜ ᱠᱟᱱᱟ ᱚᱱᱟ ᱞᱟᱹᱭ ᱢᱮ᱾ ᱠᱤᱱᱛᱩ ᱢᱚᱥᱛ ᱵᱩᱡᱷᱟᱹᱜ ᱠᱟᱱᱟ, ᱟᱹᱰᱤ ᱟᱭᱴᱮᱢ᱾ ᱦᱩᱭᱱᱟ? ᱟᱯᱮ ᱠᱟᱹᱴᱤᱡ ᱚᱠᱟᱨᱮ ᱦᱩᱭᱱᱟ? ᱡᱚᱢ ᱪᱟᱵᱟ ᱦᱩᱭ ᱠᱟᱱᱟ᱾ ᱵᱟᱝ ᱦᱩᱭ ᱠᱟᱱᱟ᱾ ᱴᱷᱤᱠ ᱜᱮᱭᱟ, ᱛᱚᱵᱮ ᱱᱚᱣᱟᱧ ᱪᱟᱵᱟ ᱠᱟᱜ ᱠᱟᱱᱟ᱾ ᱯᱩᱭᱥᱟᱹᱢ ᱮᱢ ᱟᱠᱟᱫ? ᱱᱚᱜᱼᱚᱭ ᱱᱚᱣᱟ ᱫᱚ ᱠᱟᱵᱟᱵ ᱠᱟᱱᱟ᱾ ᱥᱟᱱᱛᱟᱲ ᱠᱟᱱᱟ ᱵᱚᱱ, ᱡᱟᱦᱟᱸ ᱠᱚ ᱢᱮᱱᱟ᱾ ᱯᱳᱭᱞᱳ ᱨᱮ ᱵᱟᱞᱮ ᱫᱮᱠᱷᱟᱣ ᱫᱟᱲᱮᱭᱟᱜ ᱯᱮᱭᱟ ᱥᱮ, ᱟᱫᱚ ᱞᱟᱥᱴ ᱴᱟᱭᱤᱢ ᱨᱮ ᱱᱮᱜᱼᱮ ᱱᱚᱣᱟ ᱜᱩᱸᱰᱟᱹ ᱥᱟᱨᱮᱡ ᱟᱠᱟᱱᱟ, ᱱᱚᱜᱼᱚ ᱱᱚᱰᱮ ᱠᱟᱹᱴᱤᱡ ᱛᱟᱞᱟᱝ᱾ ᱟᱫᱚ ᱚᱱᱟᱜᱮ ᱱᱩᱠᱤᱱ ᱠᱤᱱ ᱞᱟᱹᱭᱟ, "ᱪᱟᱵᱟᱭ ᱛᱟᱵᱚᱱ ᱢᱟ", ᱴᱷᱤᱠ ᱜᱮᱭᱟ, ᱛᱚᱵᱮᱧ ᱪᱟᱵᱟᱭᱮᱫᱼᱟ ᱱᱟᱜ᱾ ᱦᱮᱸ, ᱡᱟ ᱯᱞᱮᱴ ᱤᱫᱤ ᱠᱟᱱᱟᱭᱟ᱾ ᱤᱧ ᱤᱫᱤ ᱛᱚᱨᱟᱭᱟ, ᱯᱩᱭᱥᱟᱹᱧ ᱧᱟᱢ ᱠᱟᱜᱼᱟ ᱯᱞᱮᱴ ᱠᱷᱚᱱ᱾ ᱪᱮᱫ ᱞᱮᱠᱟ ᱦᱩᱭᱱᱟ? ᱟᱯᱮ ᱚᱠᱟ ᱨᱮᱱᱟᱜ ᱦᱩᱭᱩᱜ ᱠᱟᱱᱟ? ᱱᱤᱛ ᱜᱮᱵᱤᱱ ᱞᱟᱹᱭ ᱠᱮᱜᱼᱟ, ᱟᱹᱣᱨᱤ ᱦᱩᱭᱩᱜ ᱛᱟᱢᱟ᱾ ᱚᱱᱟ ᱫᱚ ᱵᱟᱝ᱾ ᱦᱟᱯᱮ, ᱪᱟᱵᱟᱭᱮᱱᱟ ᱦᱟᱯᱮ᱾ ᱟᱨᱟᱢ ᱥᱮ ᱡᱚᱢ ᱢᱮ, ᱯᱩᱭᱥᱟᱹ ᱵᱟᱹᱱᱩᱜᱼᱟ ᱪᱮᱫ? ᱧᱮᱞ ᱢᱮ᱾ ᱵᱮᱝᱜᱟᱞᱳᱨ ᱵᱟᱡᱟᱨ ᱥᱮᱫ ᱨᱮ᱾ ᱪᱟᱞᱟᱣ ᱮᱱᱟ ᱦᱟᱱᱛᱮ᱾ ᱱᱟᱥᱮᱱᱟᱜ ᱜᱤᱧ ᱫᱮᱠᱷᱟᱣ ᱵᱟᱲᱟ ᱯᱮᱭᱟ᱾ ᱪᱮᱫ ᱤᱧ ᱞᱟᱹᱭᱮᱫ ᱛᱟᱦᱮᱸᱫ? ᱱᱚᱜᱼᱚᱭ ᱠᱚᱲᱟ ᱠᱚ ᱧᱮᱞ ᱟᱠᱟᱱᱟ᱾ ᱵᱮᱝᱜᱟᱞᱳᱨ ᱵᱟᱡᱟᱨ ᱨᱮ ᱠᱩᱲᱤ ᱧᱮᱞ ᱛᱮ ᱠᱷᱟᱨᱟᱯᱚᱜ ᱠᱟᱱᱟ᱾ ᱧᱮᱞ ᱫᱟᱲᱮᱭᱟᱹᱧ ᱠᱟᱱᱟ ᱛᱚ? ᱢᱟᱱᱮ ᱠᱩᱠᱢᱩ ᱛᱮᱦᱚᱸ ᱫᱟᱜᱮᱜᱼᱟ᱾ ᱦᱳᱭ, ᱦᱳᱭ, ᱦᱳᱭ᱾ ᱦᱟᱴᱮ ᱨᱮ᱾ ᱩᱱᱤ ᱵᱮᱝᱜᱟᱞᱳᱨ ᱵᱟᱡᱟᱨ ᱨᱮ ᱠᱩᱲᱤ ᱧᱮᱞ ᱛᱮ ᱠᱷᱟᱨᱟᱯ᱾ ᱠᱩᱲᱤ ᱠᱚᱭᱚᱜ ᱠᱚᱭᱚᱜ ᱛᱮ ᱱᱚᱣᱟ ᱠᱚ ᱥᱤᱴᱷᱟᱹ ᱪᱟᱵᱟ ᱠᱮᱜᱼᱟ ᱡᱟᱝ ᱠᱚ᱾ ᱟᱨ ᱵᱟᱭ ᱟᱲᱟᱜᱟᱜ ᱠᱟᱱ ᱜᱮᱭᱟ᱾ ᱯᱩᱭᱥᱟᱹᱧ ᱮᱢ ᱠᱟᱜ ᱵᱟᱹᱧ, ᱢᱤᱫ ᱠᱩᱴᱤ ᱦᱚᱸ ᱵᱟᱹᱧ ᱵᱟᱹᱜᱤᱭᱟᱜᱼᱟ᱾ ᱡᱟᱝ ᱠᱚ ᱛᱚᱜᱚᱡ ᱢᱮ ᱛᱟᱦᱞᱮ᱾ ᱱᱚᱜᱼᱚᱭ ᱫᱚ ᱵᱟᱝ᱾ ᱡᱚᱢ ᱦᱟᱛᱟᱲ ᱢᱮ ᱚᱱᱟ ᱠᱚ᱾ ᱥᱤᱲᱩᱵ ᱢᱮ᱾ ᱠᱮᱴᱮᱡ ᱜᱮᱭᱟ᱾ ᱟᱪᱪᱷᱟ, ᱴᱷᱤᱠ ᱜᱮᱭᱟ, ᱦᱟᱯᱮ᱾ ᱚᱱᱟ ᱫᱚᱵᱚᱱ ᱜᱤᱰᱤᱭᱟ ᱥᱮ ᱵᱟᱝ? ᱵᱟᱵᱚᱱ ᱜᱤᱰᱤᱭᱟ? ᱟᱹᱨᱩᱵ ᱵᱟᱲᱟ ᱦᱩᱭ ᱞᱮᱱ ᱜᱮ ᱠᱟᱹᱴᱤᱡ᱾ ᱚᱠᱟ ᱨᱮᱠᱚ ᱜᱤᱰᱤᱭᱮᱫᱼᱟ ᱥᱮ? ᱦᱮᱸ᱾ ᱵᱟᱵᱚ ᱜᱤᱰᱤᱭᱟ? ᱤᱫᱤᱭᱟ, ᱤᱫᱤᱭᱟ, ᱤᱫᱤᱭᱟ᱾ ᱵᱟᱝ, ᱵᱟᱝ᱾ ᱤᱫᱤᱭᱟᱭ ᱱᱟᱜ᱾ ᱚᱠᱟ ᱨᱮᱠᱚ ᱜᱤᱰᱤᱭᱮᱫ ᱛᱟᱦᱮᱸᱫ? ᱱᱚᱣᱟ ᱯᱞᱮᱴ ᱮᱢ ᱜᱤᱰᱤᱭᱟ ᱵᱟᱝ? ᱦᱳᱭ, ᱚᱱᱟ ᱛᱷᱟᱹᱨᱤ ᱛᱮᱫ ᱠᱚ ᱜᱤᱰᱤᱭᱟ, ᱚᱱᱟ ᱡᱩᱨᱤ ᱠᱚ᱾ ᱟᱨ ᱯᱩᱭᱥᱟᱹ ᱯᱨᱟᱭ ᱮᱢ ᱟᱠᱟᱱᱟ᱾